ᱡᱚᱦᱟᱨ ᱜᱮ, ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨᱤᱧ ᱮᱢᱟᱵᱚᱱ ᱠᱟᱱᱟ᱾ ᱤᱧ ᱫᱚ ᱥᱮᱫᱟᱭ ᱠᱷᱮᱨᱣᱟᱲ ᱵᱚᱝᱥᱚ ᱠᱟᱹᱞᱤᱭᱟᱹᱨ ᱥᱚᱱᱟ ᱦᱚᱯᱚᱱ ᱠᱟᱹᱱᱟᱹᱧ᱾ ᱛᱚ ᱛᱮᱦᱮᱧ ᱟᱞᱮ ᱦᱚᱸᱞᱮ ᱵᱮᱞ ᱵᱚᱨᱚᱱ ᱯᱩᱡᱟᱹ ᱠᱮᱫᱟ᱾ ᱵᱮᱞ ᱵᱚᱨᱚᱱ ᱯᱩᱡᱟᱹ ᱵᱟᱲᱟ ᱠᱟᱛᱮ ᱜᱮ ᱛᱮᱦᱮᱧ ᱱᱚᱣᱟ ᱵᱷᱤᱰᱤᱭᱳ ᱫᱤᱥᱟᱹ ᱧᱟᱢ ᱠᱟᱛᱮ ᱟᱯᱞᱳᱰ ᱥᱟᱱᱟ ᱠᱤᱫᱤᱧᱟ᱾ ᱟᱫᱚ ᱚᱱᱟ ᱵᱟᱠᱷᱨᱟ ᱛᱮᱜᱮ ᱟᱯᱮ ᱛᱟᱞᱟᱨᱮ ᱛᱮᱦᱮᱧ ᱜᱟᱞᱢᱟᱨᱟᱣ ᱤᱧ ᱞᱟᱹᱭ ᱥᱚᱫᱚᱨ ᱟᱵᱚᱱ ᱠᱟᱱᱟ ᱡᱮ ᱡᱟᱭᱡᱩᱜᱽ ᱠᱷᱚᱱ ᱜᱮ ᱟᱵᱚ ᱵᱚᱱ ᱫᱟᱸᱥᱟᱭ ᱦᱤᱡᱩᱜᱚᱜ ᱠᱟᱱᱟ, ᱥᱮ ᱵᱟᱝ? ᱟᱵᱚᱨᱮᱱ ᱡᱟᱭ ᱫᱟᱫᱟ ᱦᱟᱲᱟᱢ ᱛᱟᱠᱚ ᱠᱚ ᱫᱟᱸᱥᱟᱭ ᱟᱠᱟᱱᱟ, ᱟᱵᱚᱨᱮᱱ ᱵᱟᱵᱟ ᱛᱟᱠᱚ ᱦᱚᱸᱠᱚ ᱫᱟᱸᱥᱟᱭ ᱠᱟᱱᱟ, ᱟᱨ ᱱᱤᱛ ᱟᱵᱚ ᱵᱚᱱ ᱫᱟᱸᱥᱟᱭᱚᱜ ᱠᱟᱱᱟ, ᱛᱟᱭᱚᱢ ᱫᱟᱨᱟᱢ ᱦᱚᱸᱠᱚ ᱫᱟᱸᱥᱟᱭᱚᱜᱼᱟ, ᱜᱤᱫᱽᱨᱟᱹ ᱯᱤᱫᱽᱨᱟᱹ ᱠᱚᱠᱚ ᱫᱟᱸᱥᱟᱭᱚᱜᱼᱟ᱾ ᱱᱚᱣᱟ ᱫᱚ ᱢᱤᱫᱴᱮᱱ ᱯᱚᱨᱚᱢᱯᱚᱨᱟ, ᱢᱤᱫᱴᱮᱱ ᱪᱮᱫ ᱳᱭᱛᱤᱡᱽᱡᱚ ᱠᱟᱱᱟ, ᱥᱟᱱᱛᱟᱲ ᱦᱚᱲ ᱠᱚᱣᱟᱜ ᱢᱤᱫᱴᱮᱱ ᱡᱟᱹᱛᱤᱜᱚᱛᱚ ᱢᱤᱫᱴᱮᱱ ᱳᱭᱛᱤᱡᱽᱡᱚ ᱠᱟᱱᱟ ᱡᱮ ᱫᱟᱸᱥᱟᱭ ᱯᱚᱨᱚᱵᱽ᱾ ᱟᱨ ᱱᱚᱣᱟ ᱥᱟᱨᱚᱫᱤᱭᱟ ᱫᱩᱨᱜᱟ ᱩᱛᱥᱚᱵ ᱨᱮᱭᱟᱜ ᱩᱫᱽᱫᱮᱥᱥᱚ ᱠᱟᱛᱮ ᱜᱮ ᱛᱮᱦᱮᱧ ᱟᱵᱚ ᱥᱟᱨᱚᱫᱤᱭᱟ ᱡᱚᱠᱷᱚᱡ ᱜᱮ ᱟᱵᱚ ᱵᱚᱱ ᱫᱟᱸᱥᱟᱭᱚᱜ ᱠᱟᱱᱟ᱾ ᱛᱚ ᱱᱤᱛ ᱠᱟᱛᱮ ᱠᱤᱪᱷᱩ ᱜᱟᱱ ᱦᱚᱲ, ᱟᱹᱰᱤ ᱩᱛᱟᱹᱨ ᱦᱚᱲ ᱱᱤᱛ ᱦᱚᱸ ᱱᱚᱣᱟ ᱫᱟᱸᱥᱟᱭ ᱯᱚᱨᱚᱵᱽ ᱨᱮᱭᱟᱜ ᱠᱚ ᱥᱟᱨᱦᱟᱣᱟ, ᱥᱮ ᱥᱟᱱᱟᱢ ᱡᱟᱹᱛᱤ ᱜᱮ ᱱᱚᱣᱟ ᱫᱟᱸᱥᱟᱭ ᱯᱚᱨᱚᱵᱽ, ᱥᱟᱱᱛᱟᱲ ᱦᱚᱲ ᱫᱟᱸᱥᱟᱭ ᱯᱚᱨᱚᱵᱽ ᱠᱚ ᱥᱟᱨᱦᱟᱣᱮᱫ ᱠᱟᱱᱟ, ᱟᱹᱰᱤ ᱨᱟᱹᱥᱠᱟᱹ ᱠᱚ ᱟᱹᱭᱠᱟᱹᱣᱟ᱾ ᱩᱱᱠᱩ ᱮᱴᱟᱜ ᱪᱷᱟᱹᱛᱤᱠ ᱠᱚᱦᱚᱸ ᱠᱚ ᱢᱮᱱᱟ, ᱡᱩᱫᱤ ᱟᱹᱫᱤᱵᱟᱹᱥᱤ ᱠᱚ ᱡᱩᱫᱤ ᱵᱟᱠᱚ ᱫᱟᱸᱥᱟᱭᱚᱜᱼᱟ, ᱥᱟᱱᱛᱟᱲ ᱦᱚᱲ ᱠᱚ ᱵᱟᱠᱚ ᱫᱟᱸᱥᱟᱭᱚᱜᱼᱟ, ᱨᱟᱹᱥᱠᱟᱹ ᱜᱮ ᱠᱟᱛᱷᱟᱡ ᱵᱟᱠᱚ ᱵᱩᱡᱷᱟᱹᱣᱟ᱾ ᱟᱫᱚ ᱚᱱᱠᱟᱜᱮ ᱟᱹᱛᱩ ᱚᱲᱟᱜ ᱠᱚᱨᱮ ᱫᱚ ᱛᱮᱦᱮᱧ ᱮᱠᱫᱚᱢ ᱡᱷᱟᱢ ᱡᱷᱟᱢ ᱠᱟᱸᱥᱟ ᱠᱚᱨᱛᱟᱞ ᱠᱚ ᱨᱩᱭᱟ, ᱜᱩᱵᱩᱰ ᱜᱩᱵᱩᱰ ᱥᱟᱰᱮᱭᱟ, ᱟᱨ ᱱᱚᱣᱟ ᱥᱟᱰᱮ ᱛᱮ ᱮᱠᱫᱚᱢ ᱥᱮᱨᱢᱟ ᱯᱩᱨᱤ ᱫᱷᱟᱹᱨᱛᱤ ᱯᱩᱨᱤ ᱥᱟᱱᱟᱢ ᱜᱮ ᱥᱚᱦᱟᱱ ᱛᱟᱦᱮᱱᱟ᱾ ᱫᱟᱸᱥᱟᱭ ᱫᱚ ᱵᱚᱞᱮ ᱟᱹᱰᱤ ᱥᱚᱦᱟᱱ ᱯᱚᱨᱚᱵᱽ ᱠᱟᱱᱟ, ᱥᱟᱨ ᱥᱟᱹᱜᱩᱱ ᱯᱚᱨᱚᱵᱽ ᱠᱟᱱᱟ᱾ ᱟᱨ ᱫᱟᱸᱥᱟᱭ ᱠᱚᱲᱟ ᱠᱚ ᱛᱮᱦᱮᱧ, ᱟᱨ ᱱᱚᱣᱟ ᱫᱟᱸᱥᱟᱭ ᱛᱟᱞᱟ ᱛᱮᱜᱮ ᱜᱩᱨᱩ ᱟᱨ ᱪᱮᱞᱟ ᱠᱚᱣᱟᱜ ᱟᱹᱰᱤ ᱢᱟᱨᱟᱝ ᱢᱤᱫᱴᱮᱱ ᱥᱚᱢᱯᱚᱨᱠᱚ, ᱥᱟᱹᱜᱟᱹᱭ ᱡᱚᱯᱲᱟᱣ ᱛᱟᱦᱮᱱ ᱠᱟᱱᱟ᱾ ᱟᱫᱚ ᱱᱚᱣᱟ ᱠᱚ ᱠᱷᱟᱹᱛᱤᱨ ᱛᱮ ᱡᱮ ᱱᱩᱠᱩ ᱫᱟᱸᱥᱟᱭ ᱜᱩᱨᱩ ᱠᱚ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭᱟ ᱫᱟᱸᱥᱟᱭ ᱨᱮᱭᱟᱜ, ᱱᱟᱯᱟᱭ ᱱᱟᱯᱟᱭ ᱥᱮᱨᱮᱧ ᱠᱚ ᱞᱟᱹᱭᱟ, ᱪᱮᱞᱟ ᱠᱚᱲᱟ ᱠᱚᱠᱚ ᱪᱮᱫ ᱟᱠᱚᱣᱟ, ᱱᱟᱯᱟᱭ ᱱᱟᱯᱟᱭ ᱢᱟᱱᱛᱟᱨ ᱦᱚᱸᱠᱚ ᱪᱮᱫ ᱟᱠᱚᱣᱟ, ᱪᱮᱞᱟ ᱠᱚᱲᱟ ᱠᱚᱠᱚ ᱪᱮᱫ ᱟᱠᱚᱣᱟ᱾ ᱟᱨ ᱚᱱᱟ ᱩᱛᱥᱟᱦᱚ ᱛᱮ, ᱚᱱᱟ ᱨᱟᱹᱥᱠᱟᱹ ᱛᱮ ᱫᱟᱸᱥᱟᱭ ᱠᱚᱲᱟ ᱠᱚᱫᱚ ᱫᱮᱵᱤ ᱯᱚᱨᱚᱵᱽ ᱦᱮᱡ ᱞᱮᱱ ᱠᱷᱟᱡ ᱜᱮᱠᱚ ᱪᱷᱤᱞ ᱵᱤᱞᱟᱹᱜᱼᱟ ᱟᱨ ᱫᱟᱸᱥᱟᱭ ᱨᱮᱭᱟᱜ ᱠᱚ ᱠᱩᱨᱩᱢᱩᱴᱩ ᱠᱚ ᱞᱟᱜᱟᱣᱟ᱾ ᱟᱫᱚ ᱡᱟᱦᱟᱸᱭ ᱱᱚᱣᱟ ᱠᱚ ᱫᱟᱸᱥᱟᱭ ᱵᱟᱠᱷᱨᱟᱛᱮ ᱡᱟᱦᱟᱸᱭ ᱜᱩᱨᱩ ᱠᱚ, ᱯᱩᱨᱠᱷᱟᱹ ᱠᱚ ᱡᱟᱦᱟᱸᱭ ᱢᱮᱱᱟᱜ ᱟᱠᱟᱫ ᱠᱚ, ᱥᱟᱥᱛᱨᱚ ᱠᱚ ᱪᱚᱨᱪᱟᱭᱮᱫ ᱠᱟᱱ ᱟᱨ ᱱᱟᱯᱟᱭ ᱱᱟᱯᱟᱭ ᱜᱟᱞᱢᱟᱨᱟᱣ ᱠᱚ ᱞᱟᱹᱭ ᱟᱵᱚᱱ ᱠᱟᱱ, ᱩᱱᱠᱩ ᱠᱚᱫᱚ ᱥᱟᱭ ᱥᱟᱭ ᱞᱟᱥᱟᱲᱦᱮᱫ ᱡᱚᱦᱟᱨᱤᱧ ᱮᱢᱟᱯᱮ ᱠᱟᱱᱟ᱾ ᱟᱨ ᱱᱤᱛ ᱠᱟᱛᱮ ᱱᱤᱭᱟᱹ ᱡᱩᱜᱽ ᱨᱮ ᱚᱠᱚᱭ ᱠᱚ ᱱᱚᱣᱟ ᱫᱟᱸᱥᱟᱭ ᱵᱟᱠᱷᱨᱟᱛᱮ ᱫᱟᱸᱥᱟᱭ ᱯᱚᱨᱚᱵᱽ ᱠᱚ ᱞᱟᱡᱟᱣ ᱦᱚᱪᱚᱭᱮᱫ ᱠᱟᱱ, ᱫᱟᱸᱥᱟᱭ ᱯᱚᱨᱚᱵᱽ ᱠᱚ ᱞᱟᱡᱟᱣ ᱦᱚᱪᱚᱭᱮᱫ ᱠᱟᱱᱟ᱾ ᱟᱹᱰᱤ ᱟᱭᱢᱟ ᱞᱮᱠᱟ ᱜᱟᱞᱢᱟᱨᱟᱣ ᱠᱚ ᱡᱚᱲᱟᱣ ᱤᱫᱤ ᱠᱟᱫᱟ ᱱᱚᱣᱟ ᱫᱟᱸᱥᱟᱭ ᱯᱚᱨᱚᱵᱽ ᱵᱟᱠᱷᱨᱟ ᱛᱮ, ᱱᱚᱣᱟ ᱫᱮᱵᱤ ᱯᱩᱡᱟᱹ ᱵᱟᱠᱷᱨᱟ ᱛᱮ᱾ ᱴᱷᱟᱹᱠᱨᱟᱹᱱ ᱟᱭᱳ ᱫᱩᱨᱜᱟᱹ ᱫᱮᱵᱤᱭᱟᱜ ᱚᱯᱚᱱᱤᱱᱫᱟ ᱠᱟᱛᱮ ᱜᱟᱞᱢᱟᱨᱟᱣ ᱠᱚ ᱡᱚᱲᱟᱣ ᱟᱹᱜᱩ ᱠᱟᱫᱟ᱾ ᱵᱟᱝ ᱫᱚ ᱜᱟᱶᱛᱟ ᱨᱮ ᱡᱟᱦᱟᱱᱟᱜ ᱠᱚ ᱪᱮᱠᱟ ᱫᱟᱲᱮᱭᱟᱜ ᱠᱟᱱᱟ, ᱵᱟᱝ ᱫᱚ ᱥᱚᱢᱟᱡᱽ ᱨᱮ ᱡᱟᱦᱟᱱᱟᱜ ᱠᱤᱪᱷᱩ ᱠᱚ ᱪᱮᱠᱟ ᱫᱟᱲᱮᱭᱟᱜ᱾ ᱫᱟᱸᱥᱟᱭ ᱵᱟᱠᱷᱨᱟ ᱛᱮ, ᱴᱷᱟᱹᱠᱨᱟᱹᱱ ᱟᱭᱳ ᱵᱟᱠᱷᱨᱟ ᱛᱮ, ᱫᱮᱵᱤ ᱫᱩᱨᱜᱟᱹ ᱵᱟᱠᱷᱨᱟ ᱛᱮ ᱟᱹᱰᱤ ᱞᱟᱡᱟᱯᱟᱲᱟ ᱞᱟᱡᱟᱯᱟᱲᱟ ᱠᱟᱛᱷᱟ ᱥᱳᱥᱟᱞ ᱢᱤᱰᱤᱭᱟ ᱨᱮᱠᱚ ᱯᱨᱚᱪᱟᱨᱮᱫ ᱠᱟᱱᱟ᱾ ᱩᱱᱠᱩ ᱠᱚᱠᱞᱚ ᱦᱚᱲ, ᱡᱟᱦᱟᱸ ᱫᱚ ᱢᱤᱫ ᱫᱤᱱ ᱦᱚᱸ ᱫᱟᱸᱥᱟᱭ ᱜᱩᱨᱩ ᱥᱚᱸᱜᱮ ᱛᱮ ᱵᱟᱠᱚ ᱫᱩᱲᱩᱵ ᱧᱟᱯᱟᱢ ᱠᱟᱱᱟ, ᱫᱟᱸᱥᱟᱭ ᱵᱟᱠᱚ ᱮᱱᱮᱡ ᱟᱠᱟᱱᱟ, ᱟᱨ ᱱᱟᱜᱟᱢ ᱠᱚ ᱡᱚᱲᱟᱣ ᱤᱫᱤ ᱠᱮᱫᱟ ᱱᱚᱣᱟ ᱫᱟᱸᱥᱟᱭ ᱵᱟᱠᱷᱨᱟ ᱛᱮ᱾ ᱦᱚᱲ ᱴᱷᱮᱱ ᱱᱟᱜᱟᱢ ᱠᱚ ᱥᱚᱫᱚᱨᱮᱫ ᱠᱟᱱᱟ ᱱᱚᱣᱟ ᱥᱳᱥᱟᱞ ᱢᱤᱰᱤᱭᱟ ᱛᱟᱞᱟᱛᱮ, ᱵᱷᱤᱰᱤᱭᱳ ᱛᱟᱞᱟᱛᱮ᱾ ᱠᱤᱪᱷᱩ ᱦᱚᱲ ᱦᱚᱸ ᱚᱱᱠᱟ ᱜᱮ ᱢᱮᱱᱟᱜ ᱠᱚᱣᱟ, ᱟᱨ ᱢᱤᱫ ᱵᱟᱨ ᱥᱚᱝᱜᱚᱴᱷᱚᱱ ᱠᱚᱦᱚᱸ ᱚᱱᱠᱟ ᱜᱮ ᱦᱮᱱᱟᱜ ᱠᱚᱣᱟ, ᱱᱚᱣᱟ ᱫᱟᱸᱥᱟᱭ ᱵᱤᱨᱩᱫᱷ ᱛᱮ ᱠᱚ ᱚᱯᱚᱯᱨᱚᱪᱟᱨᱮᱫ ᱠᱟᱱᱟ, ᱴᱷᱟᱹᱠᱨᱟᱹᱱ ᱟᱭᱳ ᱧᱩᱛᱩᱢ ᱛᱮᱠᱚ ᱚᱯᱚᱯᱨᱚᱪᱟᱨᱮᱫ ᱠᱟᱱᱟ᱾ ᱟᱫᱚ ᱱᱚᱜᱼᱚᱭ ᱡᱮ ᱱᱩᱠᱩᱣᱟᱜ ᱡᱮ ᱱᱚᱜᱼᱚᱭ ᱵᱤᱵᱷᱨᱟᱱᱛᱚᱢᱩᱞᱚᱠ ᱯᱨᱚᱪᱟᱨ, ᱱᱚᱜᱼᱚᱭ ᱵᱤᱵᱷᱨᱟᱱᱛᱚᱢᱩᱞᱚᱠ ᱯᱨᱚᱪᱟᱨ, ᱦᱚᱲ ᱢᱤᱛᱷᱭᱟ ᱠᱚ ᱞᱟᱹᱭ ᱟᱠᱚ ᱠᱟᱱᱟ, ᱟᱹᱰᱤ ᱥᱮᱫ ᱠᱚ ᱞᱟᱹᱭ ᱟᱠᱚ ᱠᱟᱱᱟ᱾ ᱟᱨ ᱱᱚᱣᱟ ᱟᱹᱰᱤ ᱟᱨ ᱵᱤᱵᱷᱨᱟᱱᱛᱚ ᱯᱨᱚᱪᱟᱨ ᱛᱮ ᱦᱚᱲ ᱮᱲᱮ ᱠᱚ ᱞᱟᱹᱭ ᱟᱠᱚ ᱠᱟᱱᱟ᱾ ᱟᱨ ᱯᱚᱨᱚᱵᱚᱨᱛᱤ ᱡᱟᱦᱟᱸ ᱱᱩᱠᱩ ᱡᱮᱱᱟᱨᱮᱥᱚᱱ ᱡᱟᱦᱟᱸ ᱢᱮᱱᱟᱜ ᱠᱚ, ᱱᱩᱠᱩ ᱯᱚᱨᱚᱵᱚᱨᱛᱤ ᱡᱮᱱᱟᱨᱮᱥᱚᱱ, ᱟᱵᱚ ᱠᱷᱚᱱ ᱛᱟᱭᱚᱢ ᱯᱤᱲᱦᱤ, ᱱᱩᱠᱩ ᱠᱚ ᱟᱸᱫᱷᱟᱜᱼᱟ᱾ ᱱᱚᱣᱟ ᱟᱹᱰᱤ ᱢᱟᱨᱟᱝ ᱥᱚᱢᱩᱦᱚ ᱵᱤᱯᱚᱫ ᱠᱟᱱ ᱛᱟᱵᱚᱱᱟ ᱡᱚᱛᱚ ᱦᱚᱲᱟᱜ ᱜᱮ, ᱥᱚᱢᱟᱡᱽ ᱞᱟᱹᱜᱤᱫ ᱛᱮ᱾ ᱟᱫᱚ ᱚᱱᱟᱛᱤᱧ ᱢᱮᱱᱮᱫ ᱠᱟᱱᱟ ᱡᱮ ᱡᱟᱦᱟᱸᱭ ᱦᱚᱲ ᱛᱤᱥ ᱦᱚᱸ ᱜᱩᱨᱩ ᱟᱠᱷᱲᱟ ᱨᱮ ᱵᱟᱭ ᱫᱩᱲᱩᱵ ᱟᱠᱟᱱ, ᱛᱤᱥ ᱦᱚᱸ ᱯᱩᱨᱠᱷᱟᱹ ᱥᱚᱸᱜᱮ ᱛᱮ ᱵᱟᱭ ᱜᱟᱛᱮ ᱟᱠᱟᱱ, ᱩᱱᱤ ᱦᱚᱲ, ᱚᱱᱮ ᱚᱱᱠᱟ ᱞᱮᱠᱟᱱ ᱦᱚᱲ, ᱱᱩᱠᱩ ᱪᱤᱰᱨᱟᱹ ᱦᱚᱲ ᱱᱚᱣᱟ ᱥᱳᱥᱟᱞ ᱢᱤᱰᱤᱭᱟ ᱨᱮ, ᱱᱚᱣᱟ ᱱᱮᱴ ᱨᱮᱠᱚ ᱟᱲᱟᱜ ᱮᱫ ᱠᱟᱱᱟ᱾ ᱟᱲᱟᱜ ᱠᱟᱛᱮ ᱱᱩᱠᱩ ᱯᱚᱨᱚᱵᱚᱨᱛᱤ ᱡᱮᱱᱟᱨᱮᱥᱚᱱ ᱱᱚᱣᱟ ᱛᱮᱠᱚ ᱮᱞᱟᱝ ᱦᱚᱪᱚᱭᱮᱫ ᱠᱚᱣᱟ᱾ ᱩᱱᱠᱩ ᱪᱤᱰᱨᱟᱹ ᱠᱚ ᱫᱟᱸᱥᱟᱭ ᱮᱱᱮᱡ ᱨᱮ ᱥᱟᱨᱚ ᱟᱭᱳ ᱠᱚ ᱧᱮᱞ ᱧᱟᱢᱮ ᱠᱟᱱᱟ᱾ ᱥᱟᱨᱚ ᱟᱭᱳᱣᱟᱜ ᱧᱩᱛᱩᱢ ᱠᱚ ᱞᱟᱹᱭᱮᱫ ᱠᱟᱱᱟ᱾ ᱥᱟᱨᱚ ᱟᱭᱳ ᱚᱠᱚᱭ ᱠᱟᱱᱟᱭ? ᱫᱟᱸᱥᱟᱭ ᱥᱚᱢᱯᱚᱨᱠᱮ ᱟᱠᱚᱣᱟᱜ ᱡᱟᱦᱟᱱ ᱫᱷᱟᱨᱚᱱᱟ ᱦᱮᱱᱟᱜ ᱟᱠᱟᱫ ᱛᱟᱠᱚᱣᱟ? ᱟᱨ ᱟᱯᱮ ᱪᱤᱰᱨᱟᱹᱧ ᱢᱮᱛᱟ ᱯᱮ ᱠᱟᱱᱟ, ᱡᱟᱦᱟᱸᱭ ᱫᱟᱸᱥᱟᱭ ᱮᱱᱮᱡ ᱨᱮ ᱥᱟᱨᱚ ᱯᱮ ᱧᱮᱞ ᱧᱟᱢᱮ ᱠᱟᱱ, ᱟᱯᱮ ᱴᱷᱮᱱ ᱠᱳᱱᱳ ᱯᱨᱚᱢᱟᱱ ᱵᱟᱹᱱᱩᱜᱼᱟ᱾ ᱫᱟᱸᱥᱟᱭ ᱨᱮᱭᱟᱜ ᱢᱤᱫᱴᱮᱱ ᱥᱮᱨᱮᱧ ᱦᱚᱸ ᱵᱟᱯᱮ ᱵᱟᱰᱟᱭᱟ᱾ ᱫᱟᱸᱥᱟᱭ ᱨᱮ 12 ᱜᱚᱴᱟᱝ ᱥᱮᱨᱮᱧ ᱢᱮᱱᱟᱜᱼᱟ, ᱚᱠᱟᱴᱟᱜ ᱥᱮᱨᱮᱧ ᱨᱮᱦᱚᱸ ᱥᱟᱨᱚ ᱫᱚ ᱵᱟᱹᱱᱩᱭᱟ᱾ ᱞᱮᱠᱷᱟ ᱡᱚᱠᱷᱟ ᱨᱮᱭᱟᱜ ᱥᱮᱨᱮᱧ ᱡᱟᱦᱟᱸ ᱠᱚ ᱢᱮᱱᱟᱜᱼᱟ, 12 ᱜᱚᱴᱮᱱ ᱞᱮᱠᱷᱟ ᱡᱚᱠᱷᱟ ᱨᱮᱭᱟᱜ ᱥᱮᱨᱮᱧ ᱢᱮᱱᱟᱜᱼᱟ᱾ ᱱᱤᱛ ᱡᱮᱞᱮᱠᱟ ᱜᱩᱨᱩ ᱟᱠᱷᱲᱟ ᱨᱮ ᱮᱱᱮᱡᱚᱜ ᱨᱮᱭᱟᱜ ᱢᱤᱫᱴᱮᱱ ᱥᱮᱨᱮᱧ ᱢᱮᱱᱟᱜᱼᱟ, ᱥᱩᱱᱩᱢ ᱥᱤᱸᱫᱩᱨ ᱠᱚᱭ ᱨᱮᱭᱟᱜ ᱥᱮᱨᱮᱧ ᱢᱮᱱᱟᱜᱼᱟ, ᱫᱤᱥᱚᱢ ᱫᱟᱬᱟᱱ ᱩᱰᱩᱠᱚᱜ ᱨᱮᱭᱟᱜ ᱥᱮᱨᱮᱧ ᱢᱮᱱᱟᱜᱼᱟ, ᱠᱩᱞᱦᱤ ᱠᱷᱚᱱ ᱫᱩᱣᱟᱹᱨ ᱜᱟᱱᱟᱰᱤ ᱦᱟᱹᱵᱤᱡ ᱪᱟᱞᱟᱜ ᱨᱮᱭᱟᱜ ᱢᱤᱫᱴᱮᱱ ᱥᱮᱨᱮᱧ ᱢᱮᱱᱟᱜᱼᱟ, ᱫᱩᱣᱟᱹᱨ ᱠᱷᱚᱱ ᱨᱟᱪᱟ ᱵᱚᱞᱚᱜ ᱦᱟᱹᱵᱤᱡ ᱨᱮᱭᱟᱜ ᱢᱤᱫᱴᱮᱱ ᱥᱮᱨᱮᱧ ᱦᱮᱱᱟᱜᱼᱟ, ᱨᱟᱪᱟ ᱨᱮ ᱟᱹᱪᱩᱨᱚᱜ ᱨᱮᱭᱟᱜ ᱢᱤᱫᱴᱮᱱ ᱥᱮᱨᱮᱧ ᱢᱮᱱᱟᱜᱼᱟ, ᱚᱸᱰᱮ ᱥᱩᱱᱩᱢ ᱥᱤᱸᱫᱩᱨ ᱠᱚᱭ ᱨᱮᱭᱟᱜ ᱥᱮᱨᱮᱧ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱡᱚᱦᱟᱨ ᱥᱮᱨᱮᱧ ᱢᱮᱱᱟᱜᱼᱟ, ᱜᱩᱨᱩ ᱟᱠᱷᱲᱟ ᱠᱷᱚᱱ, ᱫᱤᱥᱚᱢ ᱫᱟᱬᱟᱱ ᱠᱷᱚᱱ ᱨᱩᱣᱟᱹᱲ ᱠᱟᱛᱮ ᱜᱩᱨᱩ ᱟᱠᱷᱲᱟ ᱨᱮ ᱵᱚᱞᱚ ᱡᱚᱠᱷᱟᱡ ᱨᱮ ᱚᱱᱠᱟᱱ ᱥᱮᱨᱮᱧ ᱢᱮᱱᱟᱜᱼᱟ᱾ ᱱᱚᱣᱟ ᱠᱚ ᱢᱮᱛᱟᱜ ᱠᱟᱱᱟ ᱞᱮᱠᱷᱟ ᱡᱚᱠᱷᱟ ᱥᱮᱨᱮᱧ᱾ ᱡᱟᱦᱟᱸᱭ ᱦᱚᱲ ᱜᱮᱠᱚ ᱫᱟᱸᱥᱟᱭᱚᱜ ᱠᱟᱱ, ᱡᱟᱦᱟᱸ ᱴᱚᱞᱟ ᱨᱮᱜᱮ ᱠᱚ ᱫᱟᱸᱥᱟᱭᱚᱜ ᱠᱟᱱ, 12 ᱜᱚᱴᱮᱱ ᱥᱮᱨᱮᱧ, ᱱᱚᱣᱟ ᱫᱚ ᱵᱟᱲᱟᱭ ᱟᱵᱚᱥᱥᱤᱠ ᱢᱮᱱᱟᱜ ᱠᱷᱟᱹᱛᱤᱨ ᱛᱮ ᱩᱱᱠᱩ ᱠᱚ ᱫᱟᱸᱥᱟᱭᱚᱜ ᱠᱟᱱᱟ᱾ ᱮᱱᱠᱷᱟᱱ ᱱᱚᱣᱟ 12 ᱜᱚᱴᱮᱱ ᱥᱮᱨᱮᱧ ᱨᱮ, ᱞᱮᱠᱷᱟ ᱡᱚᱠᱷᱟ ᱥᱮᱨᱮᱧ ᱨᱮ ᱚᱠᱟᱴᱟᱜ ᱨᱮᱦᱚᱸ ᱥᱟᱨᱚ ᱫᱚ ᱵᱟᱹᱱᱩᱭᱟ᱾ ᱟᱨ ᱱᱩᱠᱩ ᱥᱟᱨᱚ ᱠᱚ ᱧᱮᱞ ᱧᱟᱢᱮ ᱠᱟᱱᱟ᱾ ᱟᱫᱚ ᱱᱩᱠᱩ ᱦᱚᱲ ᱫᱚ ᱪᱤᱞᱤ ᱵᱚᱱ ᱢᱮᱛᱟ ᱠᱚᱣᱟ? ᱱᱩᱠᱩ ᱫᱚ ᱥᱚᱢᱟᱡᱽ ᱨᱮᱱ ᱵᱤᱴᱞᱟᱹᱦᱟ ᱠᱟᱱᱟ ᱠᱚ, ᱫᱷᱚᱨᱚᱢ ᱟᱹᱨᱤᱪᱟᱹᱞᱤ ᱵᱤᱴᱞᱟᱹᱦᱟ ᱠᱟᱱᱟ ᱠᱚ ᱱᱩᱠᱩ᱾ ᱤᱧ ᱫᱟᱭᱤᱛᱛᱚ ᱠᱟᱛᱮ ᱤᱧ ᱢᱮᱛᱟ ᱯᱮ ᱠᱟᱱᱟ ᱡᱮ ᱱᱩᱠᱩ ᱥᱚᱢᱟᱡᱽ ᱨᱮᱱ ᱵᱤᱴᱞᱟᱹᱦᱟ ᱠᱟᱱᱟ ᱠᱚ, ᱫᱷᱚᱨᱚᱢ ᱟᱹᱨᱤᱪᱟᱹᱞᱤ ᱨᱮᱱ ᱵᱤᱴᱞᱟᱹᱦᱟ ᱠᱟᱱᱟ ᱠᱚ᱾ ᱥᱚᱢᱟᱡᱽ ᱟᱨ ᱱᱚᱣᱟ ᱟᱹᱨᱤᱪᱟᱹᱞᱤ ᱟᱹᱰᱤ ᱥᱮᱫ ᱠᱚ ᱞᱟᱜᱟ ᱤᱫᱤᱭᱮᱫ ᱠᱟᱱᱟ᱾ ᱛᱤᱥ ᱦᱚᱸ ᱵᱟᱠᱚ ᱫᱟᱸᱥᱟᱭ ᱞᱟᱜᱟᱣ ᱠᱟᱱᱟ, ᱫᱟᱸᱥᱟᱭ ᱵᱟᱲᱟᱣ ᱠᱟᱱᱟ᱾ ᱟᱨ ᱱᱩᱠᱩ ᱦᱚᱲ ᱛᱮᱦᱮᱧ ᱱᱚᱝᱠᱟ ᱠᱚ ᱯᱨᱚᱪᱟᱨᱮᱫ ᱠᱟᱱᱟ ᱡᱮ ᱵᱚᱞᱮ ᱥᱟᱨᱚ ᱟᱭᱳ ᱠᱚ ᱧᱮᱞ ᱧᱟᱢᱮ ᱠᱟᱱᱟ᱾ ᱚᱠᱟᱴᱟᱜ ᱥᱮᱨᱮᱧ ᱨᱮ ᱥᱟᱨᱚ ᱢᱮᱱᱟᱜᱼᱟ? ᱱᱚᱣᱟ 12 ᱜᱚᱴᱮᱱ ᱥᱮᱨᱮᱧ ᱨᱮ ᱞᱟᱹᱭ ᱫᱟᱲᱮᱭᱟᱜᱼᱟ ᱠᱚ, ᱦᱤᱢᱢᱚᱛ ᱠᱟᱱ ᱛᱟᱠᱚᱣᱟ, ᱩᱱᱠᱩᱣᱟᱜ ᱡᱟᱦᱟᱱᱟᱜ ᱯᱨᱩᱯᱷ ᱢᱮᱱᱟᱜ ᱛᱟᱠᱚᱣᱟ ᱠᱤ? ᱤᱧ ᱫᱟᱸᱥᱟᱭᱚᱜ ᱠᱟᱱᱟ ᱛᱮᱦᱮᱧ᱾ ᱵᱤᱦᱟᱨ, ᱵᱟᱝᱜᱟᱞ, ᱟᱥᱟᱢ ᱠᱚᱨᱮᱱ ᱦᱚᱲ ᱠᱚ ᱫᱟᱸᱥᱟᱭᱚᱜ ᱠᱟᱱ ᱜᱮᱭᱟ, 12 ᱜᱚᱴᱮᱱ ᱥᱮᱨᱮᱧ ᱠᱚ ᱵᱟᱰᱟᱭᱟ᱾ ᱫᱟᱸᱥᱟᱭ ᱜᱩᱨᱩ ᱴᱷᱮᱡ, ᱯᱩᱨᱠᱷᱟᱹ ᱴᱷᱮᱡ ᱪᱟᱞᱟᱜ ᱯᱮ ᱞᱟᱡᱟᱜ ᱠᱟᱱᱟ᱾ ᱪᱟ ᱩᱰᱤᱡ ᱯᱮ ᱯᱟᱲᱦᱟᱣ ᱵᱟᱲᱟᱣ ᱠᱟᱱᱟ᱾ ᱥᱳᱥᱟᱞ ᱢᱤᱰᱤᱭᱟ, ᱡᱟᱦᱟᱸ ᱞᱮᱠᱟᱛᱮ ᱥᱳᱥᱟᱞ ᱢᱤᱰᱤᱭᱟ, ᱢᱳᱵᱟᱭᱤᱞ ᱪᱟᱞᱟᱣ ᱯᱮ ᱪᱮᱫ ᱠᱮᱫᱟ, ᱥᱳᱥᱟᱞ ᱢᱤᱰᱤᱭᱟ ᱨᱮ ᱵᱷᱟᱭᱨᱟᱞ ᱯᱮ ᱪᱮᱫ ᱠᱮᱫᱟ, ᱱᱤᱭᱟᱹ ᱞᱟᱹᱜᱤᱫ ᱛᱮ ᱯᱚᱱᱰᱤᱛ ᱜᱤᱨᱤ ᱯᱮ ᱩᱫᱩᱜ ᱮᱫ ᱠᱟᱱᱟ᱾ ᱟᱯᱮ ᱦᱩᱸᱥᱤᱭᱟᱹᱨ ᱛᱮᱯᱮ ᱛᱟᱦᱮᱱᱟ᱾ ᱟᱞᱮ ᱥᱮᱫᱟᱭ ᱥᱟᱱᱛᱷᱟᱞ ᱟᱹᱨᱤᱪᱟᱹᱞᱤ ᱤᱭᱩᱴᱩᱵᱽ ᱵᱷᱤᱰᱤᱭᱳ ᱪᱮᱱᱮᱞ ᱯᱟᱦᱴᱟ ᱠᱷᱚᱱ ᱟᱨ ᱜᱩᱨᱩ ᱟᱠᱷᱲᱟ ᱯᱟᱦᱴᱟ ᱠᱷᱚᱱ ᱟᱯᱮ ᱫᱷᱤᱠᱠᱟᱨ ᱞᱮ ᱡᱟᱱᱟᱣ ᱟᱯᱮ ᱠᱟᱱᱟ᱾ ᱥᱮᱭᱟ ᱦᱟᱹᱠᱩ ᱞᱮᱠᱟ ᱯᱮ ᱥᱚ ᱠᱟᱱᱟ᱾ ᱟᱨᱦᱚᱸ ᱚᱠᱚᱭ ᱪᱚᱝ ᱟᱨᱦᱚᱸ ᱱᱚᱝᱠᱟᱱ ᱠᱚ ᱟᱨᱦᱚᱸ ᱢᱮᱱᱟᱜ ᱠᱚᱣᱟ ᱡᱮ ᱠᱚ ᱱᱚᱣᱟ ᱥᱳᱥᱟᱞ ᱢᱤᱰᱤᱭᱟ ᱵᱷᱤᱰᱤᱭᱳ ᱨᱮᱠᱚ ᱵᱮᱠᱠᱷᱟᱭᱮᱫ ᱠᱟᱱᱟ ᱡᱮ ᱵᱚᱞᱮ ᱢᱟᱭᱱᱚ ᱟᱨ ᱢᱩᱛᱤ ᱵᱚᱞᱮ ᱵᱟᱨᱭᱟ ᱠᱩᱲᱤ ᱠᱤᱱ ᱟᱫ ᱞᱮᱱ ᱛᱟᱦᱮᱸ ᱠᱟᱱᱟ᱾ ᱟᱭᱱᱚᱢ ᱠᱟᱡᱟᱨ ᱧᱩᱛᱩᱢᱟᱱ ᱟᱨᱦᱚᱸ ᱵᱟᱨᱭᱟ ᱠᱩᱲᱤ ᱠᱤᱱ, ᱚᱠᱚᱭ ᱫᱚᱠᱚ ᱢᱮᱱᱟ ᱡᱮ ᱟᱭᱱᱚᱢ ᱠᱟᱡᱟᱨ ᱧᱩᱛᱩᱢ ᱵᱟᱨᱭᱟ ᱠᱩᱲᱤ ᱠᱤᱱ ᱟᱫ ᱞᱮᱱ ᱛᱟᱦᱮᱸ ᱠᱟᱱᱟ᱾ ᱚᱱᱟ ᱠᱤ ᱠᱩᱲᱤᱭᱟᱜ ᱧᱩᱛᱩᱢ ᱠᱟᱱᱟ? ᱡᱟᱦᱟᱸᱭ ᱯᱮ ᱢᱮᱱᱮᱫ ᱠᱟᱱ ᱡᱮ ᱟᱭᱱᱚᱢ ᱠᱟᱡᱟᱨ ᱵᱟᱨᱭᱟ ᱠᱩᱲᱤ ᱠᱤᱱ ᱟᱫ ᱞᱮᱱᱟ, ᱚᱱᱟ ᱥᱮᱸᱫᱽᱨᱟ ᱛᱮ ᱠᱚᱲᱟ ᱠᱚᱠᱚ ᱫᱟᱬᱟᱱ ᱠᱟᱱ ᱛᱟᱦᱮᱱᱟ, ᱥᱟᱹᱲᱤ ᱵᱟᱸᱫᱮ ᱠᱟᱛᱮ ᱠᱚ ᱫᱟᱬᱟᱱ ᱠᱟᱱ ᱛᱟᱦᱮᱱᱟ᱾ ᱮᱛᱚ ᱢᱤᱛᱷᱭᱟ ᱯᱨᱚᱪᱟᱨ, ᱚᱯᱚᱯᱨᱚᱪᱟᱨ᱾ ᱥᱤᱨᱤ ᱨᱮ ᱢᱮᱱᱟᱜᱼᱟ ᱟᱭᱱᱚᱢ ᱠᱟᱡᱟᱨ? ᱚᱠᱚᱭ ᱜᱩᱨᱩ ᱫᱚ ᱜᱩᱨᱩ ᱫᱚᱭ ᱯᱤᱲ ᱞᱮᱫᱟ, ᱚᱠᱚᱭ ᱪᱮᱞᱟ ᱫᱚᱨᱮ ᱟᱠᱷᱲᱟ ᱞᱮᱫᱟ? ᱪᱤᱛᱤ ᱞᱟᱹᱜᱤᱫ ᱜᱩᱨᱩ ᱫᱚᱭ ᱯᱤᱲ ᱞᱮᱫᱟ, ᱪᱤᱛᱤ ᱞᱟᱹᱜᱤᱫ ᱪᱮᱞᱟ ᱫᱚᱭ ᱟᱠᱷᱲᱟ ᱞᱮᱫᱟ, ᱱᱚᱝᱠᱟ ᱠᱚ ᱥᱮᱨᱮᱧᱟ᱾ ᱠᱟᱹᱢᱨᱩ ᱜᱩᱨᱩ ᱫᱚ ᱜᱩᱨᱩ ᱫᱚᱭ ᱯᱤᱲ ᱞᱮᱫᱟ, ᱥᱩᱱᱩᱢᱮ ᱥᱤᱸᱫᱩᱨ ᱞᱟᱹᱜᱤᱫ ᱜᱩᱨᱩ ᱫᱚᱭ ᱯᱤᱲ ᱞᱮᱫᱟ, ᱟᱭᱱᱚᱢ ᱠᱟᱡᱟᱨ ᱞᱟᱹᱜᱤᱫ ᱪᱮᱞᱟ ᱫᱚᱭ ᱟᱠᱷᱲᱟ ᱞᱮᱫᱟ᱾ ᱟᱭᱱᱚᱢ ᱠᱟᱡᱟᱨ ᱞᱟᱹᱜᱤᱫ ᱚᱲᱟᱜ ᱚᱲᱟᱜ ᱠᱷᱚᱡ ᱥᱩᱱᱩᱢ ᱥᱤᱸᱫᱩᱨ ᱴᱤᱠᱟᱹᱜ ᱠᱟᱛᱮ, ᱟᱭᱱᱚᱢ ᱠᱟᱡᱟᱨ ᱴᱤᱠᱟᱹᱜ ᱠᱟᱛᱮ ᱵᱚᱸᱜᱟ ᱠᱚ ᱡᱟᱜᱟᱣ ᱠᱚᱣᱟ, ᱚᱲᱟᱜ ᱚᱲᱟᱜ ᱨᱮ ᱵᱚᱸᱜᱟ ᱠᱚ ᱡᱟᱜᱟᱣ ᱠᱚᱣᱟ, ᱫᱤᱥᱚᱢ ᱮᱱᱮᱡ ᱫᱟᱬᱟᱱ ᱥᱮᱱ ᱠᱟᱛᱮ, ᱚᱱᱟ ᱠᱚ ᱢᱮᱛᱟᱜ ᱠᱟᱱᱟ ᱟᱭᱱᱚᱢ ᱠᱟᱡᱟᱨ᱾ ᱩᱰᱤᱭᱩᱫ ᱠᱟᱱᱟ ᱯᱮ᱾ ᱟᱨ ᱛᱮᱦᱮᱧ ᱟᱯᱮ ᱯᱮ ᱢᱮᱱᱮᱫ ᱠᱟᱱᱟ ᱡᱮ ᱵᱚᱞᱮ ᱟᱭᱱᱚᱢ ᱠᱟᱡᱟᱨ ᱵᱟᱨᱭᱟ ᱠᱩᱲᱤ ᱠᱤᱱ ᱟᱫ ᱞᱮᱱ ᱛᱟᱦᱮᱸ ᱠᱟᱱᱟ, ᱢᱟᱭᱱᱚᱢᱚᱛᱤ ᱵᱟᱨᱭᱟ ᱠᱩᱲᱤ ᱠᱤᱱ ᱟᱫ ᱞᱮᱱ ᱛᱟᱦᱮᱸ ᱠᱟᱱᱟ, ᱚᱱᱟ ᱠᱷᱟᱹᱛᱤᱨ ᱛᱮᱠᱚ ᱫᱟᱸᱥᱟᱭᱚᱜ ᱠᱟᱱᱟ᱾ ᱟᱯᱮ ᱞᱮᱠᱟᱱ ᱠᱚᱠᱞᱚ, ᱟᱯᱮ ᱞᱮᱠᱟᱱ ᱞᱮᱞᱦᱟ, ᱟᱯᱮ ᱞᱮᱠᱟᱱ ᱵᱤᱴᱞᱟᱹᱦᱟ ᱥᱟᱱᱛᱟᱞ ᱥᱚᱢᱟᱡᱽ ᱨᱮ ᱵᱟᱹᱱᱩᱜ ᱠᱚᱣᱟ᱾ ᱥᱟᱱᱛᱟᱞ ᱥᱚᱢᱟᱡᱽ ᱯᱮ ᱠᱟᱵᱽᱨᱟᱣᱮᱫ ᱠᱟᱱᱟ᱾ ᱩᱱᱟᱹᱜ ᱱᱟᱯᱟᱭ ᱨᱤᱞᱟᱹᱢᱟᱞᱟ ᱟᱹᱨᱤᱪᱟᱹᱞᱤ ᱛᱮ ᱛᱚᱞ ᱛᱮᱭᱟᱨ ᱯᱮᱨᱮᱡ ᱟᱠᱟᱱ ᱱᱟᱯᱟᱭ ᱱᱟᱯᱟᱭ ᱨᱤᱞᱟᱹᱢᱟᱞᱟ ᱱᱚᱣᱟ ᱟᱹᱨᱤᱪᱟᱹᱞᱤ ᱥᱚᱢᱟᱡᱽ ᱵᱮᱵᱚᱥᱛᱷᱟ, ᱱᱚᱣᱟ ᱯᱮ ᱨᱟᱹᱯᱩᱫ ᱮᱫ ᱠᱟᱱᱟ᱾ ᱥᱚᱢᱟᱡᱽ ᱨᱮᱱ ᱵᱤᱴᱞᱟᱹᱦᱟ ᱠᱟᱱᱟ ᱯᱮ, ᱫᱟᱭᱤᱛᱛᱚ ᱠᱟᱛᱮ ᱤᱧ ᱢᱮᱱᱮᱫ ᱠᱟᱱᱟ᱾ ᱟᱨᱦᱚᱸ ᱚᱠᱚᱭ ᱫᱚᱠᱚ ᱢᱮᱱᱮᱫ, ᱚᱠᱚᱭ ᱫᱚ ᱱᱚᱝᱠᱟ ᱯᱮ ᱯᱨᱚᱪᱟᱨᱮᱫ ᱠᱟᱱᱟ, ᱟᱯᱮ ᱵᱤᱴᱞᱟᱹᱦᱟ ᱦᱚᱲ, ᱩᱱᱠᱩ ᱵᱤᱴᱞᱟᱹᱦᱟ ᱦᱚᱲ ᱱᱚᱝᱠᱟ ᱠᱚ ᱯᱨᱚᱪᱟᱨᱮᱫ ᱠᱟᱱᱟ᱾ ᱫᱟᱸᱥᱟᱭ ᱠᱚᱲᱟ ᱠᱚ, ᱪᱮᱞᱟ ᱠᱚᱲᱟ ᱠᱚ, ᱟᱸᱡᱚᱢ ᱛᱟᱵᱚᱱ ᱯᱮ, ᱡᱮ ᱩᱱᱠᱩ ᱵᱤᱴᱞᱟᱹᱦᱟ ᱦᱚᱲ ᱱᱚᱝᱠᱟ ᱠᱚ ᱯᱨᱚᱪᱟᱨᱮᱫ ᱠᱟᱱᱟ ᱡᱮ ᱵᱚᱞᱮ ᱫᱟᱸᱥᱟᱭ ᱠᱚᱲᱟ ᱠᱚ, ᱪᱮᱞᱟ ᱠᱚᱲᱟ ᱠᱚ ᱢᱤᱞᱮ ᱫᱚᱥᱚᱢᱤ ᱦᱤᱞᱳᱜ ᱚᱠᱟᱴᱟᱜ ᱟᱠᱷᱲᱟ ᱠᱚ ᱤᱫᱤᱭᱟ, ᱫᱮᱵᱤ ᱴᱟᱺᱰᱤ ᱨᱮ ᱟᱠᱷᱲᱟ ᱠᱚ ᱤᱫᱤᱭᱟ, ᱟᱨ ᱚᱸᱰᱮ ᱩᱱᱠᱩ ᱨᱩᱢ ᱵᱚᱸᱜᱟ ᱚᱸᱰᱮ ᱠᱚ ᱥᱚᱦᱚᱨᱚᱜᱼᱟ᱾ ᱟᱨ ᱚᱱᱟ ᱫᱚ ᱩᱱᱠᱩ ᱠᱚ ᱞᱟᱹᱭᱮᱫ ᱠᱟᱱᱟ ᱡᱮ ᱩᱱᱠᱩ ᱨᱩᱢ ᱵᱚᱸᱜᱟ ᱠᱚ ᱫᱟᱹᱲ ᱤᱫᱤᱭᱟ, ᱧᱤᱨ ᱪᱟᱞᱟᱜ ᱟᱠᱚ, ᱚᱱᱟ ᱫᱮᱵᱤ ᱴᱷᱟᱴᱨᱟ ᱫᱟᱞ ᱨᱟᱹᱯᱩᱫ ᱞᱟᱹᱜᱤᱫ ᱛᱮ ᱡᱟᱦᱟᱸ ᱠᱚᱨᱮ ᱯᱮ ᱧᱮᱞ ᱠᱟᱫᱟ ᱡᱮ ᱩᱱᱠᱩ ᱨᱩᱯ ᱵᱚᱸᱜᱟ ᱫᱮᱵᱤ ᱴᱷᱟᱴᱨᱟ ᱠᱚ ᱫᱟᱞ ᱨᱟᱹᱯᱩᱫ ᱠᱟᱫᱟ, ᱩᱰᱩᱠ ᱠᱟᱱᱟ ᱠᱚ᱾ ᱱᱚᱝᱠᱟ ᱩᱱᱠᱩᱣᱟᱜ ᱯᱨᱚᱪᱟᱨ ᱛᱟᱠᱚ, ᱱᱚᱝᱠᱟ ᱢᱤᱛᱷᱭᱟ ᱯᱨᱚᱪᱟᱨ᱾ ᱤᱧ ᱦᱚᱸ ᱫᱟᱸᱥᱟᱭ ᱤᱧ ᱪᱟᱞᱟᱜ ᱠᱟᱱ, ᱟᱞᱮ ᱠᱚᱦᱚᱸ ᱟᱠᱷᱲᱟ ᱞᱮ ᱤᱫᱤᱭ ᱜᱮᱭᱟ᱾ ᱵᱚᱭᱦᱟ ᱠᱚ, ᱱᱤᱭᱟᱹ ᱠᱟᱛᱷᱟᱧ ᱞᱟᱹᱭ ᱟᱯᱮ ᱠᱟᱱᱟ ᱡᱮ ᱵᱚᱞᱮ ᱚᱸᱰᱮ ᱡᱟᱦᱟᱸ ᱫᱮᱵᱤ ᱴᱟᱺᱰᱤ ᱨᱮ ᱥᱮᱱ ᱠᱟᱛᱮ ᱨᱩᱢ ᱵᱚᱸᱜᱟ ᱡᱟᱦᱟᱸ ᱠᱚ ᱚᱸᱰᱮ ᱠᱚ ᱥᱚᱦᱚᱨ ᱠᱟᱛᱮ ᱠᱚ ᱥᱮᱱᱚᱜᱚᱜᱼᱟ, ᱢᱤᱫ ᱴᱤᱠᱟᱹᱜ ᱥᱤᱸᱫᱩᱨ ᱞᱟᱹᱜᱤᱫ ᱛᱮ ᱟᱨ ᱫᱷᱩᱯ ᱫᱷᱩᱲᱟᱹ ᱦᱟᱛᱟᱣ ᱞᱟᱹᱜᱤᱫ ᱛᱮ ᱚᱸᱰᱮ ᱠᱚ ᱥᱮᱱᱚᱜᱚᱜᱼᱟ᱾ ᱢᱤᱫ ᱴᱤᱠᱟᱹᱜ ᱥᱤᱸᱫᱩᱨ ᱟᱨ ᱫᱷᱩᱯ ᱫᱷᱩᱲᱟᱹ ᱠᱚ ᱧᱟᱢ ᱞᱮᱠᱷᱟᱡ ᱜᱮ ᱩᱱᱠᱩ ᱵᱚᱸᱜᱟ ᱚᱸᱰᱮ ᱠᱚ ᱰᱚᱵᱚᱜᱟ, ᱛᱟᱵᱮᱨ ᱠᱟᱛᱮ ᱠᱚ ᱰᱚᱵᱚᱜᱟ, ᱰᱚᱵᱚᱜ ᱠᱟᱛᱮ ᱚᱸᱰᱮ ᱠᱷᱚᱡ ᱠᱚ ᱨᱩᱣᱟᱹᱲᱚᱜᱼᱟ, ᱟᱨᱦᱚᱸ ᱟᱯᱱᱟᱨ ᱟᱠᱷᱲᱟ ᱨᱮᱠᱚ ᱥᱮᱱ ᱨᱩᱣᱟᱹᱲᱚᱜᱼᱟ᱾ ᱱᱩᱱᱟᱹᱜ ᱢᱤᱫᱴᱮᱱ ᱵᱷᱚᱠᱛᱤ ᱥᱨᱚᱫᱷᱟ ᱢᱮᱱᱟᱜᱼᱟ, ᱵᱷᱚᱠᱛᱤ ᱥᱨᱚᱫᱷᱟ ᱠᱟᱛᱮ ᱛᱮᱦᱮᱧ ᱟᱵᱚ ᱦᱚᱲ ᱵᱚᱱ ᱫᱟᱸᱥᱟᱭᱚᱜ ᱠᱟᱱᱟ᱾ ᱟᱨ ᱱᱚᱣᱟ ᱪᱮᱛᱟᱱ ᱨᱮ ᱱᱩᱠᱩ ᱵᱤᱴᱞᱟᱹᱦᱟ ᱦᱚᱲ ᱚᱯᱚᱯᱨᱚᱪᱟᱨ ᱠᱚ ᱯᱨᱚᱪᱟᱨᱮᱫ ᱠᱟᱱᱟ ᱡᱮ ᱵᱚᱞᱮ ᱫᱮᱵᱤ ᱴᱷᱟᱴᱨᱟ ᱫᱟᱞ ᱨᱟᱹᱯᱩᱫ ᱞᱟᱹᱜᱤᱫ ᱛᱮ, ᱩᱱᱤ ᱫᱮᱵᱤ ᱢᱟᱭ ᱫᱟᱞ ᱨᱟᱹᱯᱩᱫ ᱞᱟᱹᱜᱤᱫ ᱛᱮ ᱩᱱᱠᱩ ᱵᱚᱸᱜᱟ ᱠᱚ ᱫᱟᱹᱲ ᱤᱫᱤᱭᱮᱫ ᱠᱟᱱᱟ, ᱚᱱᱟ ᱛᱮᱠᱚ ᱦᱟᱹᱲᱩᱵ ᱮᱫ ᱠᱚᱣᱟ᱾ ᱮᱛᱚ ᱵᱤᱵᱷᱨᱟᱱᱛᱚᱢᱩᱞᱚᱠ ᱯᱨᱚᱪᱟᱨ, ᱮᱛᱚ ᱢᱤᱛᱷᱭᱟᱵᱟᱫᱤ᱾ ᱟᱨᱦᱚᱸ ᱠᱚ ᱞᱟᱹᱭᱮᱫ ᱠᱟᱱᱟ ᱪᱮᱫ, ᱡᱮ ᱵᱚᱞᱮ ᱦᱩᱫᱩᱲ ᱫᱩᱨᱜᱟᱹ, ᱦᱩᱫᱩᱲ ᱫᱩᱨᱜᱟᱹ ᱚᱠᱟ ᱠᱷᱚᱡ ᱦᱮᱡ ᱮᱱᱟ? ᱛᱤᱦᱤᱧ ᱠᱷᱚᱡ 15 ᱵᱚᱪᱷᱚᱨ ᱞᱟᱦᱟᱨᱮ, 20 ᱵᱚᱪᱷᱚᱨ ᱞᱟᱦᱟᱨᱮ ᱦᱩᱫᱩᱲ ᱫᱩᱨᱜᱟᱹ ᱧᱩᱛᱩᱢ ᱡᱟᱦᱟᱸᱭ ᱯᱮ ᱟᱸᱡᱚᱢ ᱟᱠᱟᱫ ᱛᱟᱦᱮᱱᱟ? ᱚᱱᱟᱛᱮᱢ ᱧᱮᱞ ᱠᱟᱱᱟ ᱱᱩᱠᱩ ᱢᱤᱢᱤᱫ ᱜᱚᱴᱮᱡ ᱥᱚᱝᱜᱚᱴᱷᱚᱱ ᱢᱮᱱᱟᱜ ᱠᱚᱣᱟ, ᱠᱤᱪᱷᱩ ᱜᱟᱱ ᱢᱤᱫ ᱵᱟᱨ ᱥᱚᱝᱜᱚᱴᱷᱚᱱ ᱢᱮᱱᱟᱜ ᱠᱚᱣᱟ, ᱟᱨ ᱱᱚᱝᱠᱟ ᱢᱤᱫ ᱵᱟᱨ ᱱᱩᱠᱩ ᱥᱟᱭᱛᱟᱱ ᱦᱚᱲ ᱦᱮᱱᱟᱜ ᱠᱚᱣᱟ, ᱥᱚᱢᱟᱡᱽ ᱵᱤᱴᱞᱟᱹᱦᱟ ᱦᱚᱲ ᱦᱮᱱᱟᱜ ᱠᱚᱣᱟ, ᱫᱷᱚᱨᱚᱢ ᱵᱤᱴᱞᱟᱹᱦᱟ ᱦᱚᱲ ᱦᱮᱱᱟᱜ ᱠᱚᱣᱟ᱾ ᱱᱩᱠᱩ ᱱᱚᱣᱟ ᱠᱟᱛᱷᱟ ᱠᱚ ᱯᱨᱚᱪᱟᱨ ᱠᱟᱫᱟ, ᱟᱯᱱᱟᱨ ᱫᱷᱚᱨᱚᱢ ᱵᱟᱹᱜᱤ ᱠᱟᱛᱮᱫ ᱮᱴᱟᱜ ᱫᱷᱚᱨᱚᱢ ᱠᱚ ᱥᱮᱱ ᱠᱟᱱᱟ, ᱮᱴᱟᱜ ᱫᱷᱚᱨᱚᱢ ᱨᱮᱭᱟᱜ ᱠᱟᱛᱷᱟ ᱠᱚ ᱪᱚᱨᱪᱟᱭᱮᱫᱟ᱾ ᱟᱨ ᱱᱚᱣᱟ ᱫᱷᱚᱨᱚᱢ ᱠᱟᱵᱨᱟᱭ ᱦᱚᱪᱚᱭ ᱞᱟᱹᱜᱤᱫ ᱛᱮ, ᱟᱵᱚ ᱥᱟᱱᱛᱟᱲ ᱦᱚᱲᱟᱜ ᱥᱚᱢᱟᱡᱽ ᱟᱹᱨᱤᱪᱟᱹᱞᱤ ᱠᱟᱵᱨᱟᱭ ᱦᱚᱪᱚᱭ ᱞᱟᱹᱜᱤᱫ ᱛᱮ ᱱᱩᱠᱩ ᱦᱚᱲ ᱱᱚᱣᱟ ᱠᱟᱛᱷᱟ ᱠᱚ ᱯᱨᱚᱪᱟᱨᱮᱫ ᱠᱟᱱᱟ ᱡᱮ ᱵᱚᱞᱮ ᱦᱩᱫᱩᱲ ᱫᱩᱨᱜᱟᱹ, ᱦᱩᱫᱩᱲ ᱫᱩᱨᱜᱟᱹ, ᱟᱵᱚᱨᱮᱱ ᱯᱩᱨᱵᱚ ᱯᱩᱨᱩᱥ ᱫᱚ ᱵᱚᱞᱮ ᱦᱩᱫᱩᱲ ᱫᱩᱨᱜᱟᱹ ᱠᱟᱱᱟ᱾ 2013 ᱥᱟᱞ 17 ᱚᱠᱴᱳᱵᱚᱨ ᱱᱩᱭ ᱦᱩᱫᱩᱲ ᱫᱩᱨᱜᱟᱹᱣᱟᱜ ᱢᱟᱲᱟᱝ ᱦᱩᱫᱩᱲ ᱫᱩᱨᱜᱟᱹᱣᱟᱜ ᱡᱮᱴᱟ ᱯᱨᱚᱛᱤᱥᱴᱷᱟ ᱫᱤᱵᱚᱥᱮ ᱮᱦᱚᱵ ᱞᱮᱫ ᱛᱟᱦᱮᱸ ᱠᱟᱱ, ᱩᱱᱤ ᱛᱟᱦᱮᱸ ᱠᱟᱱᱟ ᱤᱥᱟᱹᱭ, ᱡᱟᱦᱟᱸᱭ ᱫᱚᱠᱚ ᱢᱮᱛᱟᱭ ᱠᱟᱱᱟ ᱚᱞ ᱤᱱᱰᱤᱭᱟ ᱢᱤᱥᱚᱱᱟᱨᱤ ᱥᱩᱨᱮᱱᱰᱚᱨ ᱠᱟᱧᱪᱟᱞᱚᱭᱟ, ᱩᱱᱤ ᱦᱚᱛᱮᱛᱮ᱾ ᱛᱟᱦᱞᱮ ᱩᱱᱠᱩ ᱢᱤᱥᱚᱱᱟᱨᱤ ᱦᱚᱛᱮᱛᱮ ᱦᱩᱫᱩᱲ ᱫᱩᱨᱜᱟᱹᱭ ᱦᱮᱡ ᱟᱠᱟᱱᱟ᱾ ᱚᱱᱟ ᱞᱟᱹᱜᱤᱫ ᱛᱮ JNU ᱨᱮ ᱱᱚᱣᱟ ᱵᱤᱠᱨᱤᱛᱤ ᱞᱟᱹᱜᱤᱫ ᱛᱮ, ᱱᱚᱣᱟ ᱟᱹᱨᱤᱪᱟᱹᱞᱤ ᱫᱟᱸᱥᱟᱭ ᱯᱚᱨᱚᱵᱽ ᱨᱮᱭᱟᱜ ᱵᱤᱠᱨᱤᱛᱤ ᱞᱟᱹᱜᱤᱫ ᱛᱮ, ᱦᱚᱲ ᱱᱚᱰᱮ ᱠᱷᱚᱱ ᱪᱷᱤᱱᱜᱟᱹᱣ ᱠᱚ ᱞᱟᱹᱜᱤᱫ ᱛᱮ, ᱦᱮᱸ, ᱱᱩᱠᱩ ᱵᱤᱴᱞᱟᱹᱦᱟ ᱦᱚᱲ, ᱱᱩᱠᱩ ᱫᱷᱚᱨᱚᱢ ᱵᱤᱴᱞᱟᱹᱦᱟ ᱦᱚᱲ, ᱱᱩᱠᱩ ᱚᱱᱟ JNU ᱚᱱᱟ ᱠᱚᱨᱮᱱᱟᱜ ᱥᱚᱦᱚᱡᱳᱜᱤᱛᱟ ᱦᱟᱛᱟᱣ ᱠᱟᱛᱮᱫ ᱚᱸᱰᱮᱱᱤᱡ ᱵᱟᱢᱚᱱ ᱵᱮᱥᱨᱟ ᱡᱟᱦᱟᱸᱭ ᱛᱟᱦᱮᱸ ᱠᱟᱱ, ᱩᱱᱤ ᱚᱱᱟ ᱠᱚ ᱠᱟᱛᱷᱟᱭ ᱨᱚᱲ ᱞᱮᱫ ᱛᱟᱦᱮᱸ ᱠᱟᱱᱟ ᱡᱮ ᱵᱚᱞᱮ ᱱᱩᱭ ᱫᱚᱭ ᱥᱟᱱᱛᱟᱲ ᱦᱚᱲ ᱠᱚᱨᱮᱱ, ᱟᱹᱫᱤᱵᱟᱹᱥᱤ ᱦᱚᱲ ᱠᱚᱨᱮᱱ ᱢᱤᱫᱴᱮᱱ ᱯᱩᱨᱵᱚ ᱯᱩᱨᱩᱥ ᱠᱟᱱᱟᱭ᱾ ᱱᱚᱝᱠᱟ ᱢᱤᱫᱴᱮᱱ ᱵᱤᱵᱷᱨᱟᱱᱛᱚᱢᱩᱞᱚᱠ ᱯᱨᱚᱪᱟᱨ᱾ ᱟᱨ ᱥᱟᱫᱷᱟᱨᱚᱱ ᱦᱚᱲ ᱫᱚᱠᱚ ᱢᱮᱱ ᱠᱟᱱᱟ, ᱩᱱᱠᱩ ᱫᱚ ᱞᱟᱹᱴᱩ ᱞᱟᱹᱴᱩ ᱥᱤᱠᱠᱷᱤᱛᱚ ᱦᱚᱲ ᱠᱟᱱᱟ ᱠᱚ, ᱱᱚᱣᱟ ᱱᱩᱱᱟᱹᱜ ᱟᱸᱴ ᱜᱚᱵᱮᱥᱚᱱᱟ ᱠᱟᱛᱮ ᱠᱚ ᱧᱟᱢ ᱮᱫᱟ᱾ ᱪᱮᱫ ᱦᱚᱸ ᱵᱟᱝ ᱠᱟᱱᱟ ᱱᱚᱣᱟ, ᱮᱠᱢᱟᱛᱨᱚ ᱱᱚᱣᱟ ᱦᱩᱭᱩᱜ ᱠᱟᱱᱟ ᱱᱩᱠᱩ ᱵᱤᱴᱞᱟᱹ ᱦᱚᱲᱟᱜ ᱯᱨᱚᱪᱟᱨ ᱠᱟᱱᱟ᱾ ᱟᱵᱚ ᱚᱠᱟᱴᱟᱜ ᱵᱚᱱ ᱫᱟᱸᱥᱟᱭᱚᱜ ᱠᱟᱱ, ᱚᱠᱟᱴᱟᱜ ᱵᱚᱱ ᱫᱮᱵᱤ ᱯᱩᱡᱟᱹᱭᱮᱫ ᱠᱟᱱ, ᱡᱟᱦᱟᱸᱭ ᱫᱮᱵᱤ ᱟᱭᱳ ᱛᱮᱦᱮᱧ ᱴᱷᱟᱹᱠᱨᱟᱹᱱ ᱟᱭᱳ ᱵᱚᱱ ᱢᱮᱛᱟᱣᱟᱭ ᱠᱟᱱ, ᱩᱱᱤ ᱧᱩᱛᱩᱢ ᱛᱮ ᱟᱵᱚ ᱵᱚᱱ ᱫᱟᱸᱥᱟᱭᱚᱜ ᱠᱟᱱᱟ᱾ ᱚᱱᱟ ᱛᱮᱜᱮ ᱟᱯᱮ ᱴᱷᱮᱱ ᱱᱮᱦᱚᱨ ᱛᱟᱦᱮᱱ ᱠᱟᱱ ᱛᱤᱧᱟᱹ ᱡᱮ ᱱᱤᱭᱟᱹ ᱯᱚᱨᱚᱵᱚᱨᱛᱤ ᱵᱷᱤᱰᱤᱭᱳ ᱟᱨᱦᱚᱸᱧ ᱟᱲᱟᱜᱟ, ᱡᱮ ᱰᱷᱮᱨ ᱠᱷᱚᱱ ᱰᱷᱮᱨ ᱯᱮ ᱥᱮᱭᱟᱨᱟ, ᱵᱮᱞ ᱟᱭᱠᱚᱱ ᱯᱮ ᱮᱢᱟ, ᱥᱟᱵᱥᱠᱨᱟᱭᱤᱵ ᱯᱮ ᱮᱢ ᱛᱟᱵᱚᱱᱟ᱾ ᱚᱠᱚᱭ ᱠᱚ ᱡᱩᱫᱤ ᱢᱚᱡᱽ ᱯᱮ ᱵᱩᱡᱷᱟᱹᱣ ᱠᱟᱱ ᱠᱷᱟᱡ, ᱥᱟᱵᱥᱠᱨᱟᱭᱤᱵ ᱯᱮ ᱮᱢ ᱛᱟᱵᱚᱱᱟ᱾ ᱱᱤᱭᱟᱹ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾